ᱧᱮᱞᱚᱜ ᱠᱟᱱᱟ, ᱧᱮᱞᱚᱜ ᱠᱟᱱᱟ᱾ ᱫᱚᱢᱮ ᱠᱚ ᱧᱟᱢᱚᱜ ᱠᱟᱱᱟ ᱨᱚᱠᱚᱡ᱾ ᱦᱚᱸ, ᱫᱚᱢᱮ ᱠᱚ ᱧᱟᱢᱚᱜ ᱠᱟᱱᱟ᱾ ᱱᱚᱣᱟ ᱫᱚ ᱪᱮᱫ? ᱪᱚᱞᱚ, ᱚᱱᱟ ᱠᱚ ᱥᱟᱢᱵᱟᱣ ᱢᱮ᱾ ᱦᱩᱭᱱᱟ, ᱦᱮᱸ ᱥᱮ? ᱜᱮ ᱡᱚᱦᱟᱨ᱾ ᱱᱤᱛᱚᱜ ᱫᱚ ᱜᱟᱰᱟ ᱦᱤᱡᱩᱜ ᱠᱟᱱᱟ ᱨᱚᱠᱚᱡ ᱚᱣᱟᱨ᱾ ᱟᱨ ᱜᱟᱰᱟ ᱥᱮᱴᱮᱨ ᱦᱩᱭᱱᱟ᱾ ᱜᱟᱰᱟ ᱫᱷᱟᱨᱮ ᱫᱷᱟᱨᱮ ᱛᱮᱞᱮ ᱛᱟᱲᱟᱢ ᱟᱠᱟᱜᱼᱟ᱾ ᱮᱭ, ᱤᱧ ᱢᱮᱱᱟᱜᱼᱟ᱾ ᱢᱟ᱾ ᱱᱚᱜᱼᱚᱭ ᱯᱮᱨᱮᱡ ᱜᱟᱰᱟ᱾ ᱦᱟᱱᱮ ᱜᱟᱰᱟ, ᱜᱟᱰᱟ᱾ ᱟᱹᱰᱤ ᱡᱤᱞᱤᱧ ᱜᱮᱭᱟ ᱜᱟᱰᱟ ᱱᱚᱛᱮ᱾ ᱟᱪᱪᱷᱟ, ᱱᱚᱛᱮ ᱫᱚ ᱤᱭᱟᱹ ᱜᱮ᱾ ᱟᱨ ᱱᱤᱛᱚᱜ ᱫᱚ ᱜᱟᱰᱟ ᱞᱮ ᱥᱮᱴᱮᱨ᱾ ᱫᱟᱜ ᱫᱚ ᱠᱚᱢ ᱜᱮᱭᱟ ᱥᱮ? ᱫᱟᱜ ᱫᱚ ᱠᱚᱢ ᱜᱮᱭᱟ᱾ ᱪᱮᱫ, ᱟᱬᱜᱚ ᱫᱟᱲᱮᱭᱟᱜ ᱠᱟᱱᱟᱢ ᱥᱮ ᱵᱟᱝ ᱜᱮ? ᱱᱤᱛᱚᱜ ᱫᱚ ᱤᱧ ᱟᱬᱜᱚ ᱞᱮ᱾ ᱟᱨ ᱟᱬᱜᱚ ᱦᱚᱸ ᱪᱮᱛᱟᱱ ᱜᱮᱭᱟ ᱱᱚᱛᱮ᱾ ᱟᱪᱪᱷᱟ, ᱱᱚᱣᱟ ᱫᱚ ᱪᱮᱫ ᱟᱲᱟᱜ ᱠᱚ ᱞᱟᱹᱭᱟ? ᱨᱚᱠᱚᱡ ᱚᱣᱟᱨ ᱠᱩᱲᱤ᱾ ᱦᱳᱭ᱾ ᱟᱨ ᱱᱚᱛᱮ ᱟᱹᱰᱤ ᱥᱮᱬᱟ ᱜᱟᱰᱟ ᱧᱮᱞᱚᱜ ᱠᱟᱱᱟ᱾ ᱫᱟᱜ ᱫᱚ ᱠᱚᱢ ᱜᱮᱭᱟ ᱥᱮ? ᱫᱟᱜ ᱫᱚ ᱠᱚᱢ ᱜᱮᱭᱟ᱾ ᱟᱨ ᱱᱩᱠᱩ ᱦᱟᱹᱠᱩ ᱱᱚᱛᱮ ᱟᱞᱚᱢ ᱦᱤᱞᱟᱹᱣ ᱠᱚᱣᱟ ᱫᱟᱜ ᱫᱚ᱾ ᱱᱩᱠᱩ ᱦᱟᱹᱠᱩ ᱛᱤᱱᱟᱹᱜ ᱢᱮᱱᱟᱜ ᱠᱚᱣᱟ ᱱᱩᱠᱩ᱾ ᱱᱩᱠᱩ ᱛᱤᱱᱟᱹᱜ ᱦᱟᱹᱠᱩ, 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 ᱦᱟᱹᱠᱩ᱾ ᱱᱩᱠᱩ, ᱱᱩᱠᱩ᱾ ᱟᱨ ᱱᱤᱛᱚᱜ ᱵᱤᱴᱤ ᱪᱟᱞᱟᱜ ᱠᱟᱱᱟ ᱨᱚᱠᱚᱡ ᱚᱣᱟᱨ᱾ ᱦᱮᱸ᱾ ᱫᱚᱢᱮ ᱠᱚ ᱧᱟᱢᱚᱜ ᱠᱟᱱᱟ ᱨᱚᱠᱚᱡ᱾ ᱦᱚᱸ, ᱫᱚᱢᱮ ᱠᱚ ᱧᱟᱢᱚᱜ ᱠᱟᱱᱟ᱾ ᱱᱚᱣᱟ ᱫᱚ ᱪᱮᱫ ᱜᱟᱰᱟ ᱠᱟᱱᱟ? ᱪᱮᱫ ᱜᱟᱰᱟ ᱠᱟᱱᱟ? ᱥᱟᱸᱥᱯᱩᱨ ᱜᱟᱰᱟ, ᱫᱚᱢᱮ ᱨᱚᱠᱚᱡ᱾ ᱛᱤᱱᱟᱹᱜ ᱜᱟᱱᱮᱢ ᱦᱟᱞᱟᱝ ᱟᱠᱟᱫ ᱠᱚᱣᱟ? ᱦᱚᱸ, ᱚᱱᱛᱮ ᱨᱮ ᱡᱷᱚᱞᱟ ᱨᱮ ᱥᱟᱢᱵᱟᱣ ᱠᱟᱜ ᱩᱱᱠᱩ ᱫᱚ᱾ ᱛᱤᱱᱟᱹᱜ ᱰᱷᱮᱨ? ᱟᱹᱰᱤ ᱰᱷᱮᱨ᱾ ᱛᱟᱞᱟ ᱡᱷᱚᱞᱟ ᱛᱟᱢ᱾ ᱟᱨ ᱛᱤᱱᱟᱹᱜ ᱛᱤᱧ ᱡᱚᱵᱮ ᱟᱠᱟᱱᱟ ᱢᱟᱥᱮ ᱱᱚᱣᱟ ᱨᱮᱱᱟᱜ ᱛᱮ? ᱫᱮᱨᱤ ᱠᱟᱱᱟ ᱱᱩᱭ ᱫᱚ᱾ ᱜᱩᱲᱤᱭᱟ, ᱛᱤᱱᱟᱹᱜ ᱨᱚᱠᱚᱡ ᱵᱤᱱ ᱦᱟᱞᱟᱝ ᱠᱮᱫ ᱠᱚᱣᱟ? ᱦᱚᱸ᱾ ᱟᱹᱰᱤ ᱰᱷᱮᱨ ᱜᱮ᱾ ᱚ, ᱟᱹᱵᱤᱱ ᱫᱚ ᱵᱟᱹᱵᱤᱱ ᱧᱟᱢ ᱫᱟᱲᱮᱭᱟᱜ ᱠᱚᱣᱟ? ᱚᱦᱚ᱾ ᱮᱱᱠᱷᱟᱱ ᱱᱚᱣᱟ ᱠᱚᱫᱚ ᱪᱮᱫ ᱵᱤᱱ ᱧᱟᱢ ᱠᱮᱜᱼᱟ? ᱦᱳᱭ? ᱫᱟᱹᱛᱟᱹᱱᱤ᱾ ᱚ, ᱫᱟᱹᱛᱟᱹᱱᱤ ᱠᱟᱱᱟ? ᱚᱦᱚ, ᱟᱯᱮ ᱫᱚ ᱱᱚᱝᱠᱟᱱᱟᱜ ᱫᱟᱹᱛᱟᱹᱱᱤ ᱫᱚᱯᱮ ᱫᱟᱹᱛᱟᱹᱱᱤᱜᱼᱟ? ᱚᱦᱚ᱾ ᱠᱚᱴᱮᱡᱟᱢ ᱛᱚᱵᱮ ᱛᱚ ᱧᱮᱞ᱾ ᱢᱟ ᱫᱩᱥᱛᱤ ᱤᱧ ᱫᱚ᱾ ᱮ ᱵᱩᱣᱟ᱾ ᱪᱚᱞᱚ, ᱚᱱᱟ ᱠᱚ ᱥᱟᱢᱵᱟᱣ ᱢᱮ᱾ ᱦᱩᱭᱱᱟ, ᱦᱮᱸ ᱥᱮ? ᱦᱚᱯᱚᱱ ᱠᱤ? ᱰᱤᱰᱟᱹᱲ ᱱᱩᱠᱩ ᱛᱟᱹᱨᱤ ᱨᱚᱠᱚᱡ ᱦᱟᱞᱟᱝ ᱠᱚ, ᱰᱤᱰᱟᱹᱲ ᱦᱟᱞᱟᱝ ᱠᱚ᱾ ᱟᱨ ᱢᱩᱸᱰᱨᱤ ᱛᱤᱱᱟᱹᱜ ᱢᱟᱥᱮ ᱜᱚᱨᱚᱢ? ᱦᱮᱸ? ᱠᱩᱴᱟᱢ ᱰᱤᱰᱟᱹᱲ? ᱪᱮᱫ ᱞᱮᱠᱟ? ᱟᱨ ᱢᱤᱫᱴᱤᱡ ᱵᱟᱠᱚ ᱧᱩᱨ ᱟᱠᱟᱱ᱾ ᱰᱤᱰᱟᱹᱲ ᱞᱮ ᱛᱩᱫ ᱛᱚᱨᱟᱭᱮᱫ ᱠᱚᱣᱟ᱾ ᱠᱟᱪᱟ ᱠᱟᱪᱟ ᱜᱮᱠᱚ ᱧᱩᱨᱩᱜ ᱠᱟᱱᱟ᱾ ᱮᱠᱮᱱ ᱵᱮᱨᱮᱞ ᱠᱚ᱾ ᱟᱨ ᱤᱧ ᱱᱩᱠᱩ ᱱᱩᱠᱩᱧ ᱛᱤᱭᱳᱜ ᱠᱟᱜ ᱠᱚᱣᱟ᱾ ᱱᱩᱠᱩ ᱞᱟᱞ ᱞᱟᱞ ᱠᱚ ᱡᱚᱢ ᱠᱚ᱾ ᱟᱨ ᱯᱩᱨᱟᱹ ᱦᱮᱲᱮᱢ ᱜᱮᱭᱟ ᱠᱚ᱾ ᱪᱚ᱾ ᱦᱟᱹᱱᱤ᱾ ᱪᱚ, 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 ᱪᱚ᱾ ᱞᱟᱛᱟᱨ ᱢᱮᱱᱟᱜ ᱠᱚᱣᱟ᱾ ᱯᱩᱨᱟᱹ ᱦᱮᱲᱮᱢ ᱜᱮᱭᱟ᱾ ᱞᱟᱛᱟᱨ ᱧᱟᱢ ᱠᱟᱜ ᱟᱹᱰᱤ ᱰᱷᱮᱨ᱾ ᱪᱚᱞᱚ ᱛᱚ, ᱡᱷᱚᱞᱟ ᱥᱟᱵ ᱞᱮᱜᱮ᱾ ᱫᱮᱞᱟ᱾ ᱟᱹᱰᱤ ᱢᱚᱡᱟ ᱜᱮ᱾ ᱪᱮᱫ ᱞᱮᱠᱟ ᱨᱟᱠᱟᱵ ᱠᱟᱹᱱᱟᱹᱧ? ᱱᱚᱜᱼᱚ ᱱᱚᱝᱠᱟ᱾ ᱫᱤᱥᱚᱢ ᱛᱷᱚᱲᱟ ᱦᱮᱡ ᱠᱚᱜᱼᱟ ᱥᱮ, ᱡᱚᱛᱚ ᱡᱤᱱᱤᱥ ᱡᱚᱢ ᱠᱚ ᱧᱟᱢ ᱠᱚᱣᱟ, ᱨᱚᱠᱚᱡ, ᱰᱤᱰᱟᱹᱲᱤ, ᱱᱤᱛᱚᱜ ᱰᱤᱰᱟᱹᱲᱤ ᱚᱲᱟᱜ᱾ ᱪᱚᱞᱚ, ᱥᱟᱵ ᱠᱚᱜᱮᱧ᱾ ᱟᱨ ᱱᱚᱱᱛᱮ ᱨᱮᱫᱚ ᱡᱟᱦᱮᱨ ᱢᱮᱱᱟᱜᱼᱟ, ᱵᱩᱡᱷᱟᱹᱣ? ᱦᱳᱭ᱾ ᱛᱟᱭᱱᱚᱢ ᱥᱮᱫ ᱨᱮ ᱥᱮ? ᱦᱳᱭ, ᱡᱟᱦᱮᱨ᱾ ᱵᱟᱦᱨᱮ᱾ ᱵᱟᱦᱨᱮ ᱱᱚᱰᱮ ᱜᱮ ᱟᱯᱮ ᱮᱱᱮᱡᱼᱟ᱾ ᱦᱳᱭ, ᱱᱚᱝᱠᱟ ᱛᱮ ᱥᱟᱯᱷᱟᱭᱟᱞᱮ᱾ ᱱᱚᱝᱠᱟ ᱛᱮ᱾ ᱟᱫᱚ ᱠᱩᱞᱦᱤ ᱞᱮ ᱥᱮᱴᱮᱨ ᱠᱮᱜᱼᱟ, ᱟᱫᱚ ᱠᱩᱞᱦᱤ ᱥᱮᱫ ᱫᱚ ᱵᱟᱨᱮ ᱛᱮ ᱞᱟᱡᱟᱜ ᱟᱞᱮ ᱫᱚ᱾ ᱦᱮᱸ? ᱟᱢ ᱫᱚ ᱱᱚᱰᱮᱢ ᱵᱚᱞᱚᱱᱟ? ᱞᱟᱜᱟᱜ ᱠᱟᱱᱟ ᱥᱮ ᱵᱚᱰᱮ ᱵᱟᱝ? ᱦᱮᱸ? ᱛᱤᱱᱟᱹᱜ ᱰᱤᱰᱟᱹᱲᱤ ᱧᱟᱢ ᱟᱠᱟᱫ ᱠᱚᱣᱟ? ᱪᱤᱞᱤ ᱠᱟᱱᱟ ᱠᱚ? ᱪᱤᱞᱤ ᱠᱟᱱᱟ ᱠᱚ? ᱪᱤᱞᱤ ᱠᱟᱱᱟ? ᱪᱮᱫ ᱠᱟᱱᱟ ᱚᱱᱟ? ᱚᱱᱟ᱾ ᱦᱳᱭ? ᱤᱭᱟᱹ᱾ ᱪᱮᱫ ᱠᱟᱱᱟ? ᱰᱤᱰᱷᱟᱹᱲᱤ᱾ ᱰᱤᱰᱷᱟᱹᱲᱤ ᱵᱤᱞᱤ ᱢᱟᱱᱮ᱾ ᱫᱮᱞᱟ᱾ ᱡᱚᱢ ᱢᱮ᱾ ᱤᱧ ᱵᱟᱹᱧ ᱡᱚᱢᱟ᱾ ᱨᱟᱹᱯᱩᱫ ᱠᱮᱫᱟ ᱠᱚ᱾ ᱚᱱᱟ ᱫᱚ ᱟᱯᱮ ᱚᱲᱟᱜ? ᱦᱮᱸ? ᱦᱳᱭ᱾ ᱨᱟᱹᱯᱩᱫ ᱠᱟᱜ ᱱᱟᱠᱚ᱾ ᱟᱨ ᱦᱟᱱᱛᱮ᱾ ᱮ, ᱦᱚᱯᱚᱱ ᱧᱩᱨ ᱠᱮᱫᱟ᱾ ᱚᱱᱟ ᱯᱷᱟᱴᱟᱠ ᱨᱮ ᱱᱤᱛᱚᱜ ᱫᱟᱠᱟ ᱠᱚ ᱡᱚᱢ ᱵᱟᱲᱟ ᱠᱟᱛᱮ ᱞᱮ ᱚᱰᱚᱠ ᱮᱱᱟ, ᱞᱮᱠᱤᱱ ᱱᱚᱰᱮ ᱯᱷᱟᱴᱟᱠ ᱨᱮ ᱤᱭᱟᱹ ᱟᱠᱟᱫ, 15 ᱢᱤᱱᱤᱴ ᱜᱟᱱ ᱦᱩᱭᱱᱟ᱾ ᱵᱚᱱᱫᱚ ᱟᱠᱟᱫ, ᱜᱟᱹᱰᱤ ᱦᱤᱡᱩᱜ ᱞᱟᱜᱟᱱ ᱥᱮ ᱪᱮᱫ ᱦᱟᱱᱛᱮ ᱨᱮ᱾ ᱜᱟᱹᱞᱩᱰᱤ᱾ ᱦᱳᱭ᱾ ᱜᱟᱹᱞᱩᱰᱤ ᱜᱟᱰᱟ ᱠᱟᱱᱟ ᱱᱚᱣᱟ᱾ ᱱᱤᱛᱚᱜ ᱫᱟᱜ ᱦᱚᱸ ᱠᱚᱢ ᱜᱮᱭᱟ᱾ ᱯᱩᱨᱟᱹ ᱠᱚᱢ ᱜᱮᱭᱟ᱾ ᱟᱪᱪᱷᱟ, ᱦᱟᱱᱮ ᱢᱤᱫ ᱫᱤᱱ ᱟᱬᱜᱚᱱᱟ ᱚᱱᱛᱮ ᱥᱮ? ᱟᱨ ᱦᱟᱸᱰᱮ ᱥᱮ? ᱯᱩᱨᱟᱹ ᱠᱚᱢ ᱜᱮᱭᱟ᱾ ᱜᱟᱛᱮ ᱠᱚ, ᱱᱚᱜᱼᱚᱭ ᱨᱮᱰᱤ ᱴᱷᱤᱠ ᱮᱱᱟᱞᱤᱧ ᱥᱮ, ᱟᱨ ᱱᱤᱛᱚᱜ ᱫᱚ ᱞᱤᱧ ᱚᱰᱚᱠᱚᱜ ᱠᱟᱱᱟ᱾ ᱱᱚᱣᱟ ᱫᱚ ᱠᱚᱞᱚᱱᱤ ᱠᱟᱱᱟ, ᱠᱚᱞᱚᱱᱤ ᱨᱮ ᱢᱮᱱᱟᱜ ᱞᱤᱧᱟ ᱥᱮ᱾ ᱛᱚ ᱥᱯᱳᱨᱴ ᱢᱚᱛᱞᱚᱵ ᱦᱮᱡ 2 ᱫᱤᱱ ᱱᱚᱰᱮ ᱜᱮ ᱛᱟᱦᱮᱸ ᱞᱮᱱᱟ, ᱟᱫᱚ ᱫᱚ ᱞᱮ ᱨᱩᱣᱟᱹᱲ ᱠᱟᱱᱟ ᱥᱮ, ᱥᱯᱳᱨᱴ ᱪᱟᱵᱟᱭᱮᱱᱟ, ᱥᱯᱳᱨᱴ ᱞᱟᱹᱜᱤᱫ ᱦᱮᱡ ᱞᱮᱱᱟ᱾ ᱟᱨ ᱵᱮᱥᱤ ᱵᱟᱭ ᱥᱮ ᱢᱤᱫᱴᱤᱡ ᱨᱩᱢ ᱢᱮᱱᱟᱜᱼᱟ ᱟᱨ ᱢᱤᱫᱴᱤᱡ ᱠᱤᱪᱮᱱ ᱟᱨ ᱥᱤᱢᱯᱚᱞ ᱜᱮ, ᱵᱟᱛᱷᱨᱩᱢ ᱠᱚ ᱤᱭᱟᱹ ᱠᱚ ᱥᱮ ᱴᱩᱢ ᱴᱩᱢ ᱠᱚ ᱱᱚᱛᱮ ᱢᱮᱱᱟᱜᱼᱟ᱾ ᱵᱮᱥᱤ ᱫᱚ ᱵᱟᱭ ᱥᱮᱬᱟ᱾ ᱟᱨ ᱮᱱᱟᱝ ᱨᱮ ᱠᱚ ᱮᱢ ᱯᱷᱩᱞ ᱛᱮ ᱚᱲᱟᱜ ᱨᱮᱜᱮ ᱥᱟᱥᱯᱩᱨ ᱪᱟᱞᱟᱜ ᱞᱟᱹᱜᱤᱫ ᱫᱚ ᱵᱮᱥᱤ ᱵᱟᱭ ᱥᱮᱬᱟ, ᱚᱸᱰᱮ ᱠᱷᱚᱱ ᱟᱫᱷᱟ ᱜᱷᱚᱱᱴᱟ ᱞᱟᱜᱟᱜᱼᱟ᱾ ᱟᱨ ᱚᱸᱰᱮ ᱠᱷᱚᱱ ᱜᱮ ᱥᱮ ᱨᱚᱠᱚᱡ ᱚᱣᱟᱨ ᱯᱚᱨᱮ ᱚᱸᱰᱮ ᱜᱮ ᱫᱟᱠᱟ ᱠᱚ ᱤᱥᱤᱱ ᱠᱮᱜᱼᱟ ᱠᱚ ᱥᱮ, ᱛᱚ ᱫᱟᱠᱟ ᱠᱚ ᱡᱚᱢ ᱛᱚᱨᱟ ᱠᱮᱫᱟ, ᱥᱤᱫᱷᱟ ᱱᱤᱛᱚᱜ ᱦᱟᱸᱜ ᱞᱤᱧ ᱨᱩᱣᱟᱹᱲᱟ ᱞᱤᱧ᱾ ᱛᱚ 3ᱴᱟ, 3:30 ᱫᱚ ᱜᱟᱹᱰᱤ ᱧᱟᱢᱚᱜ ᱜᱮᱭᱟ ᱴᱟᱭᱤᱢ ᱨᱮ᱾ ᱟᱫᱚ ᱠᱤᱪᱮᱱ ᱠᱟᱱᱟ ᱥᱮ ᱥᱤᱢᱯᱚᱞ ᱜᱟᱹᱰᱤ, ᱥᱤᱢᱯᱚᱞ ᱯᱩᱨᱟᱹ ᱜᱟᱹᱰᱤ ᱠᱟᱱᱟ᱾ ᱟᱨ ᱱᱚᱛᱮ ᱢᱟ ᱱᱚᱛᱮ ᱨᱮ ᱟᱹᱰᱤ ᱪᱮᱦᱨᱟ ᱥᱩᱨ ᱥᱩᱨ ᱢᱮᱱᱟᱜᱼᱟ ᱱᱚᱛᱮ ᱫᱚ᱾ ᱵᱟᱛᱷᱨᱩᱢ᱾ ᱱᱚᱣᱟ ᱨᱩᱢ ᱠᱟᱱᱟ ᱱᱚᱛᱮ᱾ ᱨᱮ ᱯᱩᱴᱨᱤ ᱜᱤᱫᱽᱨᱟᱹ᱾ ᱯᱩᱛᱟᱹᱞᱤ, ᱯᱩᱛᱟᱹᱞᱤ᱾ ᱟᱢ ᱫᱚ? ᱧᱮᱞᱚᱜ ᱠᱟᱱᱟ᱾ ᱟᱨᱚ ᱡᱟᱹᱥᱛᱤ ᱧᱮᱞ ᱠᱟᱜ ᱠᱚᱣᱟ ᱥᱮ᱾ ᱵᱟᱨ ᱦᱚᱲ ᱛᱮ ᱞᱟᱞᱟᱝ ᱠᱟᱜ ᱠᱚᱣᱟ ᱥᱮ ᱚᱱᱟ ᱞᱟᱹᱜᱤᱫ᱾ ᱦᱟᱯᱮ ᱤᱫᱤ ᱛᱚᱨᱟ᱾ ᱱᱚᱛᱮ ᱨᱮᱫᱚ ᱱᱩᱠᱤᱱ ᱥᱟᱯᱲᱟᱜ ᱠᱟᱱᱟ ᱠᱤᱱ᱾ ᱤᱧ ᱫᱚ ᱨᱮᱰᱤ᱾ ᱵᱤᱞᱩ ᱛᱟᱨᱟ ᱫᱚᱠᱚ ᱨᱟᱹᱯᱩᱫ ᱠᱮᱜᱼᱟ᱾ ᱟᱨ ᱱᱚᱣᱟ ᱛᱟᱞᱮ ᱯᱨᱟᱭᱤᱡᱽ, ᱥᱮᱠᱮᱱᱰ ᱯᱨᱟᱭᱤᱡᱽ᱾ ᱤᱱᱟᱹᱜ ᱫᱚ ᱵᱮᱥ ᱴᱷᱤᱠ ᱛᱟᱨᱟ ᱵᱟᱭ ᱧᱮᱞᱚᱜ ᱠᱟᱱᱟ, ᱠᱟᱵᱷᱟᱨ ᱟᱠᱟᱫ ᱜᱮᱭᱟ᱾ ᱱᱚᱣᱟ ᱫᱚ ᱥᱩᱭ ᱥᱩᱛᱟᱹᱢ ᱨᱮᱱᱟᱜ ᱥᱮᱠᱮᱱᱰ ᱯᱨᱟᱭᱤᱡᱽ ᱞᱤᱧ ᱦᱚᱠᱫᱟᱨ ᱞᱮᱱᱟ᱾ ᱚᱱᱟ ᱴᱷᱤᱠ ᱜᱮᱭᱟ, ᱡᱟᱦᱟᱱᱟᱜ ᱜᱮ ᱯᱨᱟᱭᱤᱡᱽ ᱫᱚ ᱯᱨᱟᱭᱤᱡᱽ ᱠᱟᱱ ᱜᱮᱭᱟ ᱥᱮ᱾ ᱵᱟᱝ ᱜᱮ, ᱟᱵᱚ ᱫᱚ ᱯᱨᱚᱛᱷᱚᱢ ᱯᱨᱟᱭᱤᱡᱽ᱾ ᱟᱨ ᱱᱩᱭ ᱦᱚᱯᱚᱱ ᱴᱷᱮᱱ ᱤᱧ ᱛᱚᱨᱟᱭᱟ, ᱠᱩᱸᱰᱤ ᱪᱟᱞᱟᱜ ᱟᱞᱮ ᱚᱲᱟᱜ᱾ ᱪᱟᱞᱟᱜ ᱟᱞᱮ ᱚᱲᱟᱜ᱾ ᱦᱮᱸ, ᱥᱚᱛᱚᱨ ᱱᱩᱭ᱾ ᱦᱮᱸ, ᱞᱟᱡᱟᱜ ᱠᱟᱱᱟ ᱱᱤᱛᱚᱜ ᱫᱚ᱾ ᱞᱟᱡᱟᱜ ᱠᱟᱱᱟᱢ ᱥᱮ? ᱟᱛᱳ ᱪᱤᱠᱟᱢ ᱪᱤᱨᱩᱵ ᱟᱠᱟᱱᱟ, ᱵᱟᱢ ᱞᱟᱡᱟᱜ ᱠᱟᱱ ᱠᱷᱟᱱ ᱫᱚ? ᱚ, ᱛᱚ ᱨᱚᱲ ᱢᱮ ᱟᱫᱚ, ᱢᱟᱥᱮ ᱨᱚᱲ, ᱢᱟ ᱨᱚᱲ ᱢᱮ᱾ ᱥᱟᱱᱟᱢ ᱠᱚᱜᱮ ᱡᱚᱦᱟᱨ᱾ ᱥᱮᱛᱟᱜ ᱥᱮᱛᱟᱜ ᱨᱮ, ᱟᱨ ᱦᱚᱞᱟ ᱥᱮ ᱵᱷᱤᱰᱤᱭᱳ ᱵᱟᱹᱧ ᱢᱩᱪᱟᱹᱫ ᱞᱮᱫᱼᱟ ᱦᱮᱸ ᱥᱮ, ᱟᱨ ᱟᱹᱭᱩᱵ ᱮᱱᱟᱞᱤᱧ ᱥᱚᱠᱛᱚ, ᱟᱹᱭᱩᱵ ᱫᱷᱟᱨᱟ ᱮᱱᱟᱞᱤᱧ, ᱟᱨ ᱦᱮᱡ ᱥᱟᱶᱛᱮ ᱯᱩᱨᱟᱹ ᱦᱚᱭ ᱫᱟᱜ ᱠᱚ ᱧᱩᱨ ᱠᱮᱜᱼᱟ ᱦᱮᱸ ᱥᱮ᱾ ᱛᱚ ᱚᱱᱟ ᱞᱟᱹᱜᱤᱫ ᱪᱚᱞᱚ, ᱚᱱᱟ ᱛᱮᱦᱮᱧ ᱵᱷᱤᱰᱤᱭᱳ ᱢᱩᱪᱟᱹᱫ ᱠᱟᱱᱟ᱾ ᱱᱚᱛᱮ ᱨᱮ ᱨᱚᱠᱚᱡ ᱪᱮᱫ ᱞᱮᱠᱟᱧ ᱛᱟᱥᱮ ᱟᱠᱟᱫ ᱠᱚᱣᱟ, ᱱᱚᱛᱮ ᱥᱚᱵᱮ ᱟᱠᱟᱫ ᱠᱚᱣᱟᱧ᱾ ᱟᱨ ᱦᱟᱱᱛᱮ ᱨᱮ ᱱᱩᱠᱩ ᱱᱚᱣᱟ ᱡᱷᱚᱞᱟ ᱛᱮ ᱟᱹᱜᱩ ᱦᱩᱭ ᱠᱟᱱᱟ, ᱵᱟᱨᱭᱟ ᱰᱤᱵᱷᱟᱭᱤᱰ ᱠᱟᱛᱮ ᱟᱹᱜᱩ ᱦᱩᱭ ᱮᱱᱟ, ᱛᱚ ᱩᱱᱟᱹᱜ ᱰᱷᱮᱨ ᱥᱮ 3.5 ᱠᱤᱞᱳ ᱜᱟᱱ ᱯᱟᱞᱮ ᱛᱟᱦᱮᱸ ᱠᱟᱱᱟ ᱨᱚᱠᱚᱡ ᱦᱮᱸ ᱥᱮ᱾ ᱟᱨ ᱱᱩᱭ ᱫᱚ ᱥᱮᱛᱟᱜ ᱥᱮᱛᱟᱜ ᱨᱮ ᱡᱚᱢ ᱪᱷᱩᱴᱟᱹᱣ ᱮᱱᱟ, ᱡᱚᱢᱮᱜᱼᱟᱭ ᱥᱮ᱾ ᱟᱫᱚ ᱤᱥᱤᱱ ᱵᱟᱥᱟᱝ ᱠᱚ ᱯᱩᱨᱟᱹ ᱪᱟᱵᱟ ᱠᱮᱫᱟᱞᱮ᱾ ᱟᱨ ᱱᱚᱛᱮ ᱤᱧ ᱯᱳᱪᱷᱟ ᱞᱟᱜᱟᱫ ᱱᱚᱜᱼᱚᱭ ᱟᱹᱜᱩ ᱠᱮᱫ ᱛᱚ ᱱᱚᱰᱮ ᱡᱷᱩᱨᱟᱹ ᱫᱟᱜ ᱤᱧ ᱡᱚᱜ ᱞᱟᱹᱜᱤᱫ ᱥᱮ, ᱦᱚᱞᱟ ᱫᱟᱜ ᱠᱮᱜᱼᱟ ᱥᱮ ᱯᱩᱨᱟᱹ ᱦᱚᱭ ᱟᱛᱮ, ᱛᱚ ᱚᱱᱟ ᱞᱟᱹᱜᱤᱫ ᱱᱚᱣᱟ ᱠᱚ ᱨᱩᱢ ᱫᱚᱧ ᱡᱚᱜ ᱟᱠᱟᱫᱼᱟ ᱥᱮ᱾ ᱛᱚ ᱱᱚᱣᱟ ᱨᱩᱢ ᱵᱟᱹᱧ ᱢᱩᱪᱟᱹᱫ ᱞᱮᱫᱟ, ᱦᱚᱞᱟ ᱧᱤᱫᱟᱹ ᱮᱱᱟᱞᱤᱧ ᱯᱩᱨᱟᱹ ᱚᱱᱟ ᱞᱟᱹᱜᱤᱫ ᱦᱮᱸ ᱥᱮ᱾ ᱟᱨ ᱩᱥᱠᱮ ᱡᱟᱦᱟᱸ ᱞᱮᱠᱟ ᱥᱮᱴᱮᱨ ᱚᱱᱠᱟ ᱦᱚᱭ ᱫᱟᱜ ᱧᱩᱨ ᱠᱮᱜᱼᱟᱭ᱾ ᱟᱨ ᱱᱚᱰᱮ ᱥᱟᱢᱟᱱ ᱛᱟᱹᱞᱤᱧ ᱩᱱᱟᱹᱜ ᱰᱷᱮᱨ, ᱪᱮᱫ ᱮᱢ ᱢᱮᱱᱟ ᱢᱟᱥᱮ, ᱥᱟᱢᱟᱱ ᱥᱟᱵ ᱛᱮᱜᱮ 12 ᱞᱤᱧ ᱵᱟᱡᱟᱣ ᱮᱱᱟ᱾ ᱛᱮ ᱦᱟᱢᱟᱞ ᱛᱚ ᱦᱟᱢᱟᱞ, ᱛᱚ ᱪᱚᱞᱚ ᱢᱮᱱᱮᱫ ᱥᱤᱫᱷᱟᱹ ᱢᱮᱱᱮᱫ ᱚᱲᱟᱜ ᱨᱮᱜᱮ ᱱᱟᱦᱟᱜ ᱢᱩᱪᱟᱹᱫᱟᱹᱧ ᱵᱷᱤᱰᱤᱭᱳ, ᱞᱮᱠᱤᱱ ᱵᱟᱹᱧ ᱠᱚᱨᱟᱣ ᱫᱟᱲᱮᱭᱟᱫᱟ᱾ ᱴᱷᱤᱠ ᱜᱮᱭᱟ, ᱟᱨ ᱱᱚᱝᱠᱟ ᱜᱮ ᱵᱤᱪ ᱵᱤᱪ ᱨᱮ ᱵᱞᱚᱜ ᱤᱧ ᱠᱚᱨᱟᱣᱟ, ᱵᱤᱪ ᱵᱤᱪ ᱨᱮ ᱵᱞᱚᱜ ᱵᱷᱤᱰᱤᱭᱳ ᱠᱚ ᱟᱹᱜᱩᱭ ᱥᱮ᱾ ᱟᱨ ᱪᱮᱫ ᱞᱮ ᱰᱮᱞᱤ ᱵᱞᱚᱜ ᱢᱟ ᱵᱟᱹᱧ ᱫᱟᱲᱮᱭᱟᱜ, ᱢᱮᱱ ᱦᱚᱸᱧ ᱵᱟᱹᱧ ᱫᱟᱲᱮᱭᱟᱜ ᱠᱟᱱᱟ, ᱵᱟᱹᱧ ᱢᱮᱱᱟ ᱱᱤᱛᱚᱜ ᱫᱚ ᱰᱮᱞᱤ ᱵᱞᱚᱜ ᱟᱹᱜᱩᱭ ᱫᱚ, ᱡᱟᱦᱟᱸ ᱛᱤᱥ ᱥᱚᱢᱚᱭ ᱧᱟᱢᱟ ᱛᱚᱠᱷᱚᱱ᱾ ᱟᱨ ᱪᱮᱫ ᱦᱟᱱᱛᱮ ᱱᱟᱛᱮ, ᱦᱟᱱᱛᱮ ᱱᱟᱛᱮ, ᱱᱤᱛᱚᱜ ᱟᱹᱰᱤ ᱜᱟᱱ ᱦᱟᱱᱛᱮ, ᱦᱟᱱᱟ ᱢᱤᱫᱴᱤᱡ ᱠᱟᱹᱢᱤ ᱢᱩᱪᱟᱹᱫᱚᱜ ᱠᱟᱱᱟ, ᱟᱨᱦᱚᱸ ᱢᱤᱫᱴᱤᱡ ᱠᱟᱹᱢᱤ ᱚᱰᱚᱠᱚᱜᱼᱟ, ᱟᱨᱦᱚᱸ ᱱᱤᱛᱚᱜ ᱱᱟ ᱪᱮᱫ ᱢᱤᱫ ᱦᱚᱲ ᱦᱚᱥᱯᱤᱴᱟᱞ ᱨᱮ ᱢᱮᱱᱟᱜ, ᱚᱱᱛᱮᱱᱟᱜ ᱯᱷᱤᱨ ᱪᱟᱞᱟᱣ ᱦᱩᱭᱩᱜᱼᱟ ᱥᱮ ᱪᱮᱫ ᱞᱮᱠᱟ ᱧᱮᱞ ᱜᱮᱭᱟ ᱥᱮ᱾ ᱛᱚ ᱴᱷᱤᱠ ᱜᱮᱭᱟ, ᱡᱟ ᱦᱩᱭᱩᱜᱼᱟ ᱫᱮᱠᱷᱟ ᱡᱟᱭᱮᱜᱟ ᱥᱮ᱾ ᱛᱚ ᱚᱱᱟ ᱰᱮᱞᱤ ᱵᱞᱚᱜ ᱠᱚᱫᱚ ᱵᱟᱹᱧ ᱟᱹᱜᱩ ᱫᱟᱲᱮᱭᱟᱜ ᱠᱟᱱᱟ ᱚᱲᱟᱜ ᱠᱚᱨᱮᱱᱟᱜ ᱫᱚ᱾ ᱧᱮᱞ ᱜᱮ ᱡᱟᱦᱟᱸ ᱞᱮᱠᱟ ᱦᱩᱭᱩᱜᱼᱟ ᱚᱱᱠᱟ ᱜᱮ᱾ ᱟᱨ ᱪᱚᱞᱚ ᱱᱤᱛᱚᱜ ᱤᱱᱟᱹ ᱠᱚ ᱯᱷᱟᱴᱟᱯᱷᱟᱴ ᱠᱟᱹᱢᱤ ᱞᱮᱠᱷᱟᱱ ᱩᱥᱠᱮ ᱵᱟᱫ ᱡᱚᱢ ᱱᱟᱥᱛᱟ ᱦᱩᱭᱩᱜᱼᱟ ᱥᱮ, ᱟᱨ ᱩᱥᱠᱮ ᱵᱟᱫ ᱵᱟᱲᱟ ᱠᱚ ᱦᱩᱭᱩᱜᱼᱟ᱾ ᱟᱨ ᱧᱮᱞ ᱜᱮ ᱰᱮᱞᱤ ᱵᱞᱚᱜ ᱠᱚ ᱛᱤᱥ ᱠᱷᱚᱱᱟᱜ ᱠᱚᱨᱟᱣᱮᱫ ᱤᱧ᱾ ᱵᱟᱹᱧ ᱢᱮᱱ ᱠᱟᱱ ᱱᱤᱛᱚᱜ ᱫᱚ ᱥᱮ, ᱵᱟᱠᱷᱟᱱ ᱫᱚ ᱵᱟᱝ ᱤᱭᱟᱹᱜᱼᱟ᱾ ᱪᱚᱞᱚ, ᱟᱨ ᱟᱹᱰᱤ ᱵᱮᱥ ᱛᱟᱦᱮᱸ ᱠᱟᱱᱟ᱾ ᱟᱨ ᱢᱤᱫᱴᱤᱡ ᱠᱟᱛᱷᱟ ᱜᱟᱛᱮ ᱠᱚ, ᱤᱧ ᱥᱯᱳᱨᱴ ᱨᱮ ᱟᱬᱜᱚ ᱞᱮᱱ ᱥᱮ, ᱛᱚᱠᱷᱚᱱ ᱤᱧᱟᱹᱜ ᱛᱷᱚᱲᱟ ᱥᱟ ᱡᱟᱸᱜᱟ ᱛᱤᱧ ᱰᱮᱢᱮᱡᱽ ᱟᱠᱟᱱᱟ᱾ ᱪᱤᱠᱟᱹᱛᱮ ᱟᱹᱰᱤ ᱫᱤᱱ ᱠᱷᱚᱱ ᱥᱯᱳᱨᱴ ᱠᱚᱨᱮ ᱵᱟᱹᱧ ᱟᱬᱜᱚ ᱟᱠᱟᱱᱟ ᱥᱮ, ᱟᱨ ᱱᱮᱛᱟᱨ ᱢᱟ ᱚᱱᱠᱟ ᱵᱟᱹᱧ ᱤᱭᱟᱹᱭᱟ ᱥᱮ, ᱛᱚ ᱟᱹᱰᱤ ᱱᱚᱝᱠᱟ ᱡᱟᱦᱟᱸ ᱥᱮᱬᱟ ᱥᱮᱬᱟ ᱯᱨᱟᱭᱤᱡᱽ ᱠᱚ ᱛᱟᱦᱮᱱᱟ ᱩᱱ ᱥᱚᱢᱚᱭ, ᱟᱨ ᱪᱷᱳᱴᱟ ᱢᱳᱴᱟ ᱠᱚᱨᱮ ᱫᱚ ᱤᱧ ᱤᱱᱴᱟᱨᱮᱥᱴ ᱵᱟᱹᱧ ᱤᱫᱤᱭᱟ ᱥᱮ, ᱛᱚ ᱚᱱᱟ ᱞᱟᱹᱜᱤᱫ᱾ ᱛᱚ ᱪᱮᱫ ᱚᱱᱟ ᱵᱚᱞ, ᱚᱱᱟ ᱪᱮᱫ ᱠᱚ ᱞᱟᱹᱭ ᱠᱚ, ᱵᱤᱞᱩᱱ ᱤᱭᱟᱹ ᱵᱟᱞᱟ ᱨᱮ ᱡᱚᱠᱷᱚᱱ ᱟᱬᱜᱚ ᱞᱮᱱ ᱛᱟᱦᱮᱸᱫ ᱥᱮ, ᱵᱤᱞᱩᱱ ᱪᱮᱫ ᱠᱚ ᱢᱮᱱᱟ, ᱵᱤᱞᱩᱱ ᱥᱩᱴ ᱵᱟᱞᱟ, ᱵᱚᱞ ᱥᱩᱴ ᱞᱮᱠᱟ ᱵᱤᱞᱩᱱ ᱥᱩᱴ ᱵᱟᱞᱟ ᱛᱟᱦᱮᱸ ᱠᱟᱱᱟ ᱛᱟᱦᱮᱸᱫ ᱥᱮ, ᱚᱠᱚᱭ ᱯᱷᱟᱥᱴ ᱥᱩᱴ ᱠᱟᱛᱮ ᱤᱫᱤᱭᱟᱭ, ᱛᱚ ᱚᱱᱠᱟ ᱛᱟᱦᱮᱸ ᱠᱟᱱᱟ᱾ ᱛᱚ ᱩᱱ ᱥᱚᱢᱚᱭ ᱪᱮᱫ ᱞᱮᱠᱟᱧ ᱥᱩᱴ ᱠᱮᱫᱟ, ᱢᱚᱛᱞᱚᱵ ᱟᱬᱜᱚ ᱞᱮᱱᱟ ᱚᱱᱟ ᱨᱟᱢᱟ ᱛᱤᱥᱤᱧ, ᱨᱟᱢᱟ ᱛᱤᱥᱤ ᱤᱭᱟᱹᱭᱮᱱᱟ ᱛᱤᱧ ᱯᱩᱨᱟᱹ ᱱᱚᱜᱼᱚᱭ ᱯᱷᱩᱞᱟᱹᱣ ᱧᱚᱜ ᱟᱠᱟᱱᱟ ᱛᱤᱧ᱾ ᱴᱷᱤᱠᱚᱜᱼᱟ ᱥᱮ, ᱛᱷᱚᱲᱟ ᱥᱟ ᱯᱟᱞᱮᱱ ᱤᱭᱟᱹ ᱠᱟᱱᱟ ᱵᱟ, ᱪᱮᱫ ᱞᱮᱠᱟ ᱪᱚᱝ ᱥᱩᱴ ᱠᱤᱱ, ᱡᱟᱦᱟᱸᱭ ᱵᱚᱞ ᱛᱷᱟᱹᱭ ᱵᱟᱢ ᱵᱟᱲᱟᱭ ᱠᱷᱟᱱ ᱫᱚ ᱚᱱᱠᱟ ᱜᱮᱢ ᱥᱩᱴᱟ᱾ ᱧᱮᱞ ᱜᱮ ᱛᱮᱦᱮᱧ ᱥᱮ ᱜᱟᱯᱟ ᱦᱚᱥᱯᱤᱴᱟᱞ ᱪᱟᱞᱟᱣ ᱦᱩᱭᱩᱜᱼᱟ᱾ ᱢᱤᱫᱴᱤᱡ ᱯᱮᱲᱟ ᱦᱚᱲ᱾ ᱟᱨ ᱤᱧ ᱫᱚ ᱪᱟᱞᱟᱜ ᱜᱤᱧ ᱡᱟᱦᱟᱸ ᱥᱮᱫ ᱜᱮ ᱥᱮ ᱯᱮᱲᱟ ᱚᱲᱟᱜ ᱠᱚ ᱦᱮᱸ ᱥᱮ, ᱞᱮᱠᱤᱱ ᱯᱮᱲᱟ ᱠᱚᱫᱚ ᱵᱞᱚᱜ ᱵᱷᱤᱰᱤᱭᱳ ᱨᱮ ᱵᱟᱹᱧ ᱪᱤᱠᱟᱹ ᱡᱚᱛᱚ ᱦᱚᱲ ᱠᱚᱢᱯᱷᱚᱨᱴᱮᱵᱚᱞ ᱵᱟᱠᱚ ᱵᱩᱡᱷᱟᱹᱣᱟ ᱦᱮᱸ ᱥᱮ, ᱟᱨ ᱠᱩᱥᱤᱭᱟᱜ ᱠᱚ ᱵᱟᱠᱚ ᱠᱩᱥᱤᱭᱟᱜᱼᱟ᱾ ᱚᱱᱟ ᱞᱟᱹᱜᱤᱫ ᱦᱮᱸ ᱥᱮ ᱤᱧ ᱫᱚ ᱡᱚᱛᱚ ᱦᱚᱲ ᱵᱞᱚᱜ ᱵᱷᱤᱰᱤᱭᱳ ᱠᱚᱨᱮ ᱫᱚ ᱵᱟᱹᱧ ᱟᱹᱜᱩ ᱠᱚᱣᱟ ᱦᱮᱸ ᱥᱮ᱾ ᱡᱟᱦᱟᱸᱭ ᱟᱜᱟᱨ ᱟᱡᱟᱜ ᱤᱪᱪᱷᱟ ᱢᱮᱱᱟᱜ ᱠᱷᱟᱱ ᱱᱤᱡᱮᱛᱮ ᱛᱚᱠᱷᱚᱱ ᱜᱮ ᱟᱹᱜᱩᱧ, ᱵᱟᱠᱷᱟᱱ ᱫᱚ ᱵᱟᱝ᱾ ᱩᱱᱤ ᱦᱮᱡ ᱮᱱᱟᱭ, ᱡᱚᱢ ᱠᱟᱛᱮ ᱦᱮᱡ ᱮᱱᱟᱭ᱾ ᱱᱤᱛᱚᱜ ᱞᱤᱧ ᱧᱮᱞᱚᱜ ᱠᱟᱱᱟ ᱱᱚᱰᱮ ᱦᱮᱸ ᱥᱮ᱾ ᱱᱚᱰᱮ ᱥᱟᱯᱷᱟᱭ ᱪᱚ, ᱥᱟᱯᱷᱟ ᱞᱟᱹᱜᱤᱫ ᱟᱹᱰᱤ ᱴᱷᱤᱠ ᱜᱮᱭᱟ, ᱱᱟᱯᱟᱭ ᱛᱮ ᱛᱟᱦᱮᱱ ᱯᱮ, ᱨᱟᱹᱥᱠᱟᱹ ᱛᱮ ᱛᱟᱦᱮᱱ ᱯᱮ᱾ ᱟᱨ ᱱᱤᱛᱚᱜ ᱫᱚ ᱵᱤᱪ ᱵᱤᱪ ᱨᱮ ᱫᱟᱜ ᱦᱚᱸ ᱫᱟᱜ ᱜᱮᱭᱟ ᱯᱟᱞᱮᱱ ᱥᱮ, ᱟᱞᱮ ᱥᱮᱫ ᱫᱟᱜ ᱮ ᱥᱴᱟᱨᱴ ᱟᱠᱟᱫ ᱟᱭ ᱥᱮ, ᱚᱱᱠᱟ ᱵᱤᱪ ᱵᱤᱪ ᱨᱮ ᱫᱟᱜ ᱜᱮᱭᱟ᱾ ᱵᱟᱭ ᱵᱟᱭ᱾